ᱡᱚᱦᱟᱨ ᱜᱮ ᱜᱟᱛᱮ ᱠᱚ, ᱚᱱᱤᱞ ᱴᱩᱰᱩ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱥᱤᱫᱩ ᱠᱟᱹᱱᱦᱩ ᱵᱚᱭᱦᱟ ᱨᱮᱱᱟᱝ ᱡᱤᱵᱚᱱ ᱩᱯᱨᱩᱢ ᱵᱟᱨᱮᱛᱮ ᱱᱚᱣᱟ ᱵᱷᱤᱰᱤᱭᱳ ᱨᱮᱵᱚᱱ ᱵᱟᱲᱟᱭᱟ᱾ ᱟᱨ 30 ᱡᱩᱱ ᱟᱵᱚ ᱦᱩᱞ ᱫᱤᱵᱚᱥ ᱪᱮᱫ ᱞᱮᱠᱟ ᱛᱮᱵᱚᱱ ᱢᱟᱱᱟᱣᱫᱟ ᱟᱨ 30 ᱡᱩᱱ ᱪᱮᱫᱟᱜ, ᱪᱮᱫ ᱠᱷᱟᱹᱛᱤᱨ, ᱱᱚᱣᱟ ᱵᱷᱤᱰᱤᱭᱳ ᱨᱮ ᱟᱵᱚ ᱞᱟᱦᱟ ᱥᱮᱫ ᱵᱚᱱ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱢᱟᱨᱟᱝ ᱵᱚ ᱵᱟᱲᱟᱭᱟ ᱠᱤ ᱥᱟᱱᱛᱟᱲ ᱟᱹᱫᱤᱵᱟᱹᱥᱤ ᱦᱚᱲ ᱥᱟᱱᱛᱟᱲ ᱯᱟᱨᱜᱟᱱᱟ ᱨᱮ ᱟᱹᱰᱤ ᱞᱟᱦᱟ ᱠᱷᱚᱡ ᱠᱚ ᱛᱟᱦᱮᱸ ᱞᱮᱱᱟ᱾ ᱞᱮᱠᱤᱱ ᱚᱱᱩᱢᱟᱱ ᱠᱚ ᱞᱟᱜᱟᱣ ᱮᱫᱟ ᱠᱤ 1790 ᱠᱷᱚᱱ 1810 ᱤᱥᱣᱤ ᱵᱤᱪ ᱨᱮᱠᱚ ᱚᱸᱰᱮ ᱠᱚ ᱵᱟᱥᱟ ᱞᱮᱱᱟ, ᱱᱚᱝᱠᱟ ᱜᱩᱜᱚᱞ ᱨᱮ ᱞᱟᱹᱭ ᱫᱟᱭ᱾ ᱥᱟᱱᱛᱟᱲ ᱯᱟᱨᱜᱟᱱᱟ ᱤᱝᱨᱮᱡᱽ ᱫᱚ ᱫᱟᱢᱤᱱ ᱮ ᱠᱳᱦ ᱧᱩᱛᱩᱢ ᱛᱮᱠᱚ ᱢᱮᱛᱟᱜ ᱠᱟᱱᱟ᱾ ᱭᱟᱱᱤ ᱥᱟᱱᱛᱟᱲ ᱯᱟᱨᱜᱟᱱᱟ ᱨᱮ ᱟᱹᱰᱤ ᱟᱹᱫᱤᱵᱟᱹᱥᱤ ᱦᱚᱲ ᱠᱚ ᱛᱟᱦᱮᱸ ᱞᱮᱱᱟ, ᱢᱚᱛᱞᱚᱵ ᱥᱟᱸᱜᱮ ᱢᱟᱛᱨᱟ ᱨᱮ ᱟᱹᱫᱤᱵᱟᱹᱥᱤ ᱦᱚᱲ ᱠᱚ ᱛᱟᱦᱮᱸ ᱞᱮᱱᱟ ᱟᱨ ᱤᱝᱨᱮᱡᱽ ᱥᱚᱨᱠᱟᱨ ᱚᱸᱰᱮ ᱵᱚᱞᱚᱜ ᱞᱟᱹᱜᱤᱫ ᱦᱤᱢᱢᱚᱛ ᱵᱟᱭ ᱫᱟᱲᱮᱜ ᱠᱟᱱ ᱛᱟᱦᱮᱱᱟ᱾ ᱟᱨ ᱚᱸᱰᱮ ᱪᱤᱠᱟᱹᱛᱮ ᱵᱚᱞᱚᱜᱼᱟᱭ? ᱟᱹᱫᱤᱵᱟᱹᱥᱤ ᱠᱚ ᱚᱸᱰᱮ ᱩᱱᱠᱩᱣᱟᱜ ᱠᱷᱤᱞᱟᱯ, ᱪᱟᱦᱮ ᱩᱱᱠᱩ ᱵᱟᱲᱟᱭᱮᱫ ᱛᱟᱦᱮᱱᱟ ᱠᱤ ᱱᱚᱰᱮ ᱨᱟᱜᱟ ᱨᱟᱜᱟ ᱦᱚᱲ ᱢᱮᱱᱟᱜ ᱠᱚᱣᱟ, ᱟᱹᱫᱤᱵᱟᱹᱥᱤ ᱠᱚ ᱱᱚᱣᱟ ᱵᱟᱠᱚ ᱵᱩᱡᱽ ᱫᱟᱲᱮᱭᱟᱜᱼᱟ ᱩᱱᱠᱩᱣᱟᱜ ᱵᱷᱟᱥᱟ, ᱚᱱᱟᱛᱮ ᱫᱟᱢᱤᱱ ᱮ ᱠᱳᱦ ᱧᱩᱛᱩᱢ ᱛᱮᱠᱚ ᱢᱮᱛᱟᱜ ᱠᱟᱱ ᱛᱟᱦᱮᱱᱟ᱾ ᱟᱨ ᱱᱚᱣᱟ ᱫᱚᱠᱚ ᱧᱩᱛᱩᱢ ᱠᱚ ᱮᱢᱟᱜ ᱛᱟᱦᱮᱱᱟ 1824 ᱤᱥᱣᱤ ᱨᱮ᱾ ᱱᱚᱣᱟ ᱥᱟᱱᱛᱟᱲ ᱯᱟᱨᱜᱟᱱᱟ ᱨᱮᱱ ᱨᱮᱜᱮ ᱥᱟᱱᱛᱟᱲ ᱟᱹᱫᱤᱵᱟᱹᱥᱤ ᱜᱷᱟᱨᱚᱸᱡᱽ ᱠᱷᱚᱱ ᱵᱚᱭᱦᱟ, ᱭᱟᱱᱤ ᱵᱟᱨ ᱵᱚᱭᱦᱟ ᱠᱤᱱ ᱛᱟᱦᱮᱸ ᱞᱮᱱᱟ, ᱡᱚᱱᱢᱚ ᱠᱤᱱ ᱦᱟᱛᱟᱣ ᱠᱮᱫᱟ, ᱡᱟᱦᱟᱸ ᱫᱚ ᱢᱤᱫᱴᱟᱝ ᱥᱤᱫᱷᱩ ᱠᱟᱹᱱᱦᱩ ᱵᱚᱱ ᱢᱮᱛᱟ ᱠᱤᱱ ᱠᱟᱱᱟ, ᱟᱨ ᱩᱱᱠᱤᱱ ᱨᱮ ᱟᱨ ᱵᱟᱨ ᱵᱚᱭᱦᱟ ᱠᱤᱱ ᱛᱟᱦᱮᱸ ᱞᱮᱱᱟ, ᱡᱟᱦᱟᱸ ᱫᱚ ᱪᱟᱸᱫᱽ ᱵᱷᱟᱭᱨᱚ᱾ ᱱᱩᱠᱩ ᱡᱟᱵ ᱵᱷᱟᱨᱚᱛ ᱫᱤᱥᱚᱢ ᱜᱩᱞᱟᱢ ᱛᱟᱦᱮᱸ ᱞᱮᱱᱟ, ᱛᱚ ᱱᱚᱣᱟ ᱟᱡᱟᱫ ᱞᱟᱹᱜᱤᱫ ᱛᱮ ᱪᱮᱫ ᱞᱮᱠᱟ ᱛᱮᱠᱚ ᱥᱚᱝᱜᱷᱟᱨᱥ ᱠᱮᱫᱟ, ᱟᱨ ᱥᱟᱱᱟᱢ ᱠᱷᱚᱱ ᱢᱟᱲᱟᱝ ᱨᱮ ᱱᱩᱠᱩ ᱥᱟᱱᱛᱟᱲ ᱟᱹᱫᱤᱵᱟᱹᱥᱤ ᱠᱚ ᱤᱝᱨᱮᱡᱽ ᱥᱟᱞᱟᱜ ᱵᱚᱱ ᱞᱟᱹᱲᱦᱟᱹᱭ ᱞᱮᱱᱟ, ᱟᱨ ᱤᱝᱨᱮᱡᱽ ᱠᱚ ᱟᱵᱚ ᱴᱷᱮᱱ ᱫᱚ ᱟᱜᱼᱥᱟᱨ ᱟᱨ ᱩᱱᱠᱩ ᱴᱷᱮᱱ ᱫᱚ ᱵᱟᱱᱫᱩᱠ ᱛᱟᱦᱮᱸ ᱞᱮᱱᱟ᱾ ᱵᱟᱱᱫᱩᱠ ᱟᱨ ᱟᱜᱼᱥᱟᱨ ᱛᱮ ᱪᱮᱫ ᱞᱮᱠᱟᱛᱮ ᱩᱱᱠᱩ ᱜᱷᱟᱣᱟᱞ ᱠᱟᱛᱮ ᱟᱵᱚ ᱴᱷᱮᱱ, ᱭᱟᱱᱤ ᱥᱟᱱᱛᱟᱲ ᱟᱹᱫᱤᱵᱟᱹᱥᱤ ᱴᱷᱮᱱ ᱪᱮᱫ ᱞᱮᱠᱟ ᱛᱮᱠᱚ ᱵᱚᱛᱚᱨ ᱞᱮᱱᱟ᱾ ᱛᱚ ᱥᱟᱱᱟᱢ ᱠᱷᱚᱱ ᱢᱟᱲᱟᱝ ᱩᱯᱨᱩᱢ, ᱭᱟᱱᱤ ᱥᱤᱫᱷᱩ ᱨᱮᱭᱟᱜ ᱡᱚᱱᱢᱚ ᱫᱚ ᱦᱩᱭ ᱞᱮᱱ ᱛᱟᱭᱟ 1815 ᱤᱥᱣᱤ ᱨᱮ, ᱟᱨ ᱠᱟᱹᱱᱦᱩ ᱨᱮᱭᱟᱜ ᱡᱚᱱᱢᱚ ᱫᱚ ᱦᱩᱭ ᱞᱮᱱ ᱛᱟᱭᱟ 1820 ᱤᱥᱣᱤ ᱨᱮ᱾ ᱟᱨ ᱩᱱᱠᱤᱱ ᱨᱮᱱ ᱱᱚᱣᱟ ᱥᱟᱱᱛᱟᱲ ᱵᱤᱫᱽᱨᱳᱦᱚ ᱨᱮ ᱜᱚᱲᱚ ᱠᱤᱱ ᱮᱢ ᱞᱮᱫᱟ, ᱟᱨ ᱩᱱᱠᱤᱱ ᱨᱮᱱ ᱟᱨ ᱵᱟᱨ ᱵᱚᱭᱦᱟ ᱠᱤᱱ ᱛᱟᱦᱮᱸ ᱞᱮᱱᱟ, ᱡᱟᱦᱟᱸ ᱫᱚ ᱪᱟᱸᱫᱽ ᱢᱩᱨᱢᱩ 1825 ᱤᱥᱣᱤ ᱨᱮ ᱡᱚᱱᱢᱚ ᱞᱮᱱᱟᱭ᱾ ᱟᱨ ᱩᱱᱤ ᱨᱮᱱ ᱦᱩᱰᱤᱧ ᱭᱟᱱᱤ ᱥᱟᱹᱡᱽᱞᱟᱹ ᱵᱚᱭᱦᱟ ᱫᱚ ᱛᱟᱦᱮᱸ ᱞᱮᱱᱟᱭ ᱵᱷᱟᱭᱨᱚ ᱢᱩᱨᱢᱩ, 1835 ᱤᱥᱣᱤ ᱨᱮ ᱩᱱᱤ ᱦᱩᱭ ᱞᱮᱱᱟ᱾ ᱟᱨ ᱩᱱᱠᱤᱱ ᱨᱮᱱ ᱟᱨ ᱵᱚᱭᱦᱟ ᱠᱩᱲᱤ ᱵᱟᱨᱭᱟ ᱠᱤᱱ ᱛᱟᱦᱮᱸ ᱞᱮᱱᱟ, ᱡᱟᱦᱟᱸᱭ ᱫᱚᱵᱚᱱ ᱢᱮᱛᱟ ᱠᱤᱱ ᱠᱟᱱᱟ ᱯᱷᱩᱞᱳ ᱢᱩᱨᱢᱩ ᱟᱨ ᱡᱷᱟᱱᱚ ᱢᱩᱨᱢᱩ᱾ ᱭᱟᱱᱤ ᱢᱩᱨᱢᱩ ᱵᱚᱭᱦᱟ ᱠᱚ ᱛᱟᱦᱮᱸ ᱞᱮᱱᱟ ᱥᱤᱫᱷᱩ ᱢᱩᱨᱢᱩ, ᱠᱟᱹᱱᱦᱩ ᱢᱩᱨᱢᱩ, ᱪᱟᱸᱫᱽ ᱢᱩᱨᱢᱩ, ᱵᱷᱟᱭᱨᱚ ᱢᱩᱨᱢᱩ, ᱯᱷᱩᱞᱳ ᱡᱷᱟᱱᱚ ᱢᱩᱨᱢᱩ᱾ ᱭᱟᱱᱤ ᱟᱨ ᱱᱩᱠᱩ ᱨᱮᱱ ᱟᱡ ᱵᱟᱵᱟ ᱨᱮᱭᱟᱜ ᱧᱩᱛᱩᱢ ᱫᱚ ᱦᱩᱭᱩᱜ ᱠᱟᱱ ᱛᱟᱭᱟ ᱪᱩᱱᱱᱤ ᱢᱟᱹᱡᱷᱤ᱾ ᱟᱛᱳ ᱫᱚ ᱦᱩᱭᱩᱜ ᱠᱟᱱ ᱛᱟᱠᱚᱣᱟ ᱵᱷᱚᱜᱽᱱᱟᱰᱤ ᱟᱛᱳ, ᱵᱚᱨᱛᱚᱢᱟᱱ ᱡᱷᱟᱲᱠᱷᱚᱸᱰ ᱥᱟᱱᱛᱟᱲ ᱯᱟᱨᱜᱟᱱᱟ, ᱥᱟᱦᱮᱵᱽᱜᱚᱸᱡᱽ ᱡᱮᱞᱟ, ᱵᱟᱨᱦᱮᱴ ᱯᱨᱚᱠᱷᱚᱸᱰ, ᱭᱟᱱᱤ ᱵᱷᱚᱜᱽᱱᱟᱰᱤ ᱟᱛᱳ᱾ ᱛᱚ ᱱᱚᱰᱮ ᱱᱩᱠᱩ ᱡᱚᱱᱢᱚ ᱠᱚ ᱦᱟᱛᱟᱣ ᱞᱮᱫᱟ ᱟᱨ ᱤᱝᱨᱮᱡᱽ ᱠᱮ ᱠᱷᱤᱞᱟᱯ ᱵᱤᱫᱽᱨᱳᱦ ᱠᱚ ᱥᱩᱨᱩ ᱞᱮᱫᱟ᱾ ᱛᱚ ᱩᱱᱠᱩ ᱤᱝᱨᱮᱡᱽ ᱨᱮᱱᱟᱜ ᱚᱛᱛᱟᱪᱟᱨ ᱢᱤᱫ ᱜᱤᱫᱟᱹᱨ ᱠᱷᱚᱱ ᱦᱩᱰᱤᱧ ᱦᱩᱰᱤᱧ ᱠᱷᱚᱱ ᱠᱚ ᱧᱮᱞᱮᱫ ᱛᱟᱦᱮᱱᱟ᱾ ᱪᱮᱫ ᱞᱮᱠᱟ ᱟᱹᱫᱤᱵᱟᱹᱥᱤ ᱥᱟᱱᱛᱟᱲ, ᱭᱟᱱᱤ ᱟᱵᱚ ᱟᱹᱫᱤᱵᱟᱹᱥᱤ ᱥᱟᱱᱛᱟᱲ ᱠᱚᱨᱮᱱ ᱵᱟᱹᱦᱩ ᱵᱤᱴᱤ ᱠᱚ ᱪᱮᱛᱟᱱ ᱨᱮ ᱚᱛᱛᱟᱪᱟᱨᱮᱫ ᱛᱟᱦᱮᱱᱟᱠᱚ ᱟᱨ ᱟᱹᱫᱤᱵᱟᱹᱥᱤ ᱠᱚᱨᱮᱱ ᱢᱤᱦᱩ, ᱭᱟᱱᱤ ᱢᱮᱨᱚᱢ ᱠᱚ, ᱰᱟᱝᱨᱤ ᱠᱚ, ᱡᱟᱦᱟᱸ ᱡᱩᱫᱤ ᱠᱚ ᱛᱟᱦᱮᱸ ᱠᱚᱜ ᱠᱮᱭᱟ, ᱡᱤᱞ ᱡᱚᱢ ᱥᱟᱱᱟ ᱠᱮᱠᱚ ᱠᱮᱭᱟ ᱤᱝᱨᱮᱡᱽ ᱠᱚ, ᱛᱚ ᱟᱹᱫᱤᱵᱟᱹᱥᱤ ᱨᱮᱱ ᱢᱮᱨᱚᱢ ᱠᱚ ᱥᱟᱵ ᱠᱟᱛᱮ ᱠᱚ ᱡᱚᱵᱨᱚᱱ ᱠᱚ ᱤᱫᱤᱭᱮᱫ ᱠᱚ ᱛᱟᱦᱮᱱᱟ ᱟᱨ ᱠᱚ ᱮᱥ ᱢᱚᱡᱮᱫ ᱛᱟᱦᱮᱱᱟ, ᱯᱟᱨᱴᱤ ᱠᱚ ᱪᱟᱞᱟᱣᱮᱫ ᱛᱟᱦᱮᱱᱟ᱾ ᱱᱚᱣᱟ ᱨᱮᱭᱟᱜ ᱱᱟᱦᱟᱜ ᱡᱟᱢᱟᱱᱟ ᱞᱮᱠᱟ ᱠᱳᱭ ᱠᱮᱥ ᱠᱟᱪᱟᱦᱟᱨᱤ ᱵᱟᱠᱚ ᱦᱟᱛᱟᱣᱮᱫ ᱛᱟᱦᱮᱱᱟ᱾ ᱛᱟᱦᱮᱸ ᱞᱮᱱ ᱨᱮᱦᱚᱸ ᱠᱳᱭ ᱱᱚᱣᱟ ᱪᱮᱛᱟᱱ ᱨᱮ ᱠᱳᱭ ᱠᱟᱨᱣᱟᱦᱤ ᱵᱟᱠᱚ ᱦᱟᱛᱟᱣᱮᱫ ᱛᱟᱦᱮᱱᱟ᱾ ᱞᱮᱠᱤᱱ ᱱᱚᱣᱟ ᱪᱮᱫ ᱮ ᱪᱤᱠᱟᱹᱭᱟ? ᱟᱹᱫᱤᱵᱟᱹᱥᱤ ᱡᱩᱫᱤ ᱵᱤᱨᱳᱫᱷ ᱮᱫᱟᱭ ᱛᱚ ᱤᱝᱨᱮᱡᱽ ᱫᱣᱟᱨᱟ ᱠᱩᱪᱞᱟᱣ ᱠᱟᱭ ᱠᱟᱱ ᱛᱟᱦᱮᱱᱟᱠᱚ᱾ ᱱᱚᱣᱟ ᱠᱚ ᱚᱛᱛᱟᱪᱟᱨ ᱧᱮᱞ ᱧᱮᱞᱛᱮ ᱥᱟᱱᱟᱢ ᱥᱤᱫᱷᱩ ᱢᱩᱨᱢᱩ, ᱠᱟᱹᱱᱦᱩ ᱢᱩᱨᱢᱩ ᱠᱚ ᱦᱟᱨᱟᱜ ᱠᱟᱱ ᱛᱟᱦᱮᱱᱟ᱾ ᱡᱟᱦᱟᱸ ᱞᱮᱠᱟᱛᱮ ᱤᱝᱨᱮᱡᱽ ᱥᱚᱨᱠᱟᱨ ᱡᱩᱫᱤ ᱫᱳᱥᱤ ᱦᱚᱸᱭ ᱢᱟᱱᱟᱣ ᱠᱮᱫ ᱛᱟᱭᱟ ᱟᱨ ᱚᱱᱟ ᱪᱮᱛᱟᱱ ᱨᱮ ᱠᱟᱨᱣᱟᱭᱟᱭ, ᱛᱚ ᱥᱟᱱᱟᱢ ᱫᱳᱥᱤ ᱟᱹᱫᱤᱵᱟᱹᱥᱤ ᱴᱷᱮᱡ ᱪᱮᱛᱟᱱ ᱨᱮ, ᱟᱨ ᱡᱤᱛᱱᱟ ᱠᱷᱚᱨᱪ ᱯᱟᱲᱟᱜᱼᱟ ᱥᱟᱱᱟᱢ ᱟᱹᱫᱤᱵᱟᱹᱥᱤ ᱜᱮ ᱵᱷᱩᱜᱽᱛᱟᱣ ᱦᱩᱭᱩᱜ ᱛᱟᱠᱚᱣᱟ, ᱭᱟᱱᱤ ᱥᱟᱱᱛᱟᱲ ᱠᱚᱜᱮ ᱥᱟᱱᱟᱢ ᱵᱷᱩᱜᱽᱛᱟᱣ ᱦᱩᱭᱩᱜ ᱛᱟᱠᱚᱣᱟ᱾ ᱥᱤᱫᱷᱩ ᱫᱷᱤᱨᱮ ᱫᱷᱤᱨᱮ ᱛᱮ ᱢᱟᱨᱟᱝ ᱤᱫᱤᱜ ᱠᱟᱱ ᱛᱟᱦᱮᱱᱟ᱾ ᱢᱤᱫ ᱫᱤᱱ ᱭᱟᱱᱤ ᱥᱤᱫᱷᱩ ᱫᱚ ᱟᱭᱟᱜ ᱢᱚᱱᱮ ᱥᱟᱱᱛᱤ ᱞᱟᱹᱜᱤᱫ ᱵᱚᱸᱜᱟ ᱵᱩᱨᱩ ᱮ ᱪᱟᱞᱟᱣ ᱞᱮᱱᱟ᱾ ᱵᱤᱨ ᱨᱮ ᱡᱟᱦᱮᱨ ᱫᱟᱨᱮ ᱨᱮ ᱵᱚᱸᱜᱟᱜ ᱠᱟᱱ ᱛᱟᱦᱮᱱᱟ᱾ ᱚᱱᱟ ᱚᱠᱛᱚ ᱜᱮ ᱢᱟᱨᱟᱝ ᱵᱩᱨᱩ ᱟᱨ ᱡᱟᱦᱮᱨ ᱟᱭᱳ ᱠᱤᱱ ᱢᱮᱛᱟ ᱫᱮᱭᱟ ᱠᱤ, ᱮᱭ ᱥᱤᱫᱷᱩ, ᱟᱢ ᱜᱮ ᱱᱚᱣᱟ ᱵᱷᱟᱨᱚᱛ ᱫᱤᱥᱚᱢ ᱨᱮᱱ ᱦᱚᱲ ᱠᱚᱫᱚ ᱫᱩᱠ ᱠᱷᱚᱱ ᱮᱢ ᱨᱟᱯᱷᱟ ᱫᱟᱲᱮᱭᱟᱠᱚᱣᱟ᱾ ᱚᱱᱟ ᱠᱷᱟᱹᱛᱤᱨ ᱟᱹᱞᱤᱧ ᱟᱢ ᱢᱮᱛᱟᱢ ᱠᱟᱱᱟᱞᱤᱧ ᱠᱤ ᱟᱢ ᱫᱚ ᱪᱟᱞᱟᱜ ᱢᱮ ᱟᱨ ᱟᱯᱱᱟᱨ ᱦᱚᱲ ᱥᱟᱶᱛᱮ ᱤᱝᱨᱮᱡᱽ ᱴᱷᱮᱱ ᱵᱤᱫᱽᱨᱳᱦᱚᱭ ᱢᱮ᱾ ᱥᱤᱫᱷᱩ ᱫᱚ ᱪᱩᱯᱪᱟᱯ ᱚᱲᱟᱜ ᱮ ᱦᱤᱡᱩᱜ ᱠᱟᱱᱟ ᱟᱨ ᱩᱱᱠᱤᱱᱟᱜ ᱟᱫᱮᱥ ᱧᱟᱢ ᱠᱟᱛᱮ ᱯᱨᱚᱪᱟᱨ ᱯᱨᱚᱥᱟᱨ ᱫᱷᱩᱨᱟᱹᱣ ᱮᱱᱟᱭ᱾ ᱟᱹᱛᱩ ᱥᱩᱯᱩᱨ ᱥᱩᱯᱩᱨ ᱨᱮ ᱱᱚᱣᱟ ᱠᱟᱛᱷᱟᱭ ᱞᱟᱹᱭ ᱥᱚᱫᱚᱨᱟᱫ ᱠᱚᱣᱟ ᱠᱤ ᱟᱵᱚ ᱫᱚ ᱤᱝᱨᱮᱡᱽ ᱫᱣᱟᱨᱟ ᱪᱮᱫ ᱞᱮᱠᱟᱛᱮ ᱫᱩᱠ ᱚᱛᱛᱟᱪᱟᱨ ᱵᱚᱱ ᱠᱷᱟᱴᱟᱣ ᱠᱟᱱᱟ ᱟᱨ ᱱᱚᱣᱟ ᱠᱷᱚᱡ ᱨᱟᱯᱷᱟ ᱞᱟᱹᱜᱤᱫ ᱛᱮ ᱟᱵᱚ ᱫᱚ ᱩᱱᱠᱩ ᱥᱟᱞᱟᱜ ᱞᱟᱹᱲᱦᱟᱹᱭ ᱦᱩᱭᱩᱜ ᱛᱟᱵᱚᱱᱟ᱾ ᱟᱨ ᱟᱛᱳ ᱨᱮᱱ ᱥᱟᱱᱟᱢ ᱢᱟᱹᱡᱷᱤ ᱦᱟᱲᱟᱢ ᱜᱚᱰᱮᱛ ᱠᱚᱭ ᱱᱚᱣᱟ ᱠᱟᱛᱷᱟᱭ ᱞᱟᱹᱭ ᱪᱟᱞᱟᱫ ᱠᱚᱣᱟ ᱠᱤ ᱟᱵᱚ ᱱᱚᱣᱟ ᱠᱷᱚᱡ ᱨᱟᱯᱷᱟ ᱞᱟᱹᱜᱤᱫ ᱛᱮ ᱟᱨ ᱡᱟᱦᱮᱨ ᱟᱭᱳᱣᱟᱜ ᱟᱨ ᱢᱟᱨᱟᱝ ᱵᱩᱨᱩ ᱡᱟᱦᱮᱨ ᱵᱟᱵᱟᱣᱟᱜ ᱠᱟᱛᱷᱟ ᱫᱚᱦᱚ ᱞᱟᱹᱜᱤᱫ ᱛᱮ ᱟᱵᱚ ᱫᱚ 30 ᱡᱩᱱ ᱦᱤᱞᱳᱜ ᱵᱷᱚᱜᱽᱱᱟᱰᱤ ᱟᱛᱳ ᱨᱮ ᱟᱹᱰᱤ ᱢᱟᱨᱟᱝ ᱥᱟᱱᱟᱢ ᱦᱚᱲ ᱵᱚᱱ ᱡᱟᱨᱣᱟᱜᱼᱟ ᱟᱨ ᱱᱚᱣᱟ ᱡᱟᱣᱨᱟ ᱨᱮᱵᱚᱱ ᱜᱚᱴᱟᱭᱟ ᱠᱤ ᱪᱮᱫ ᱞᱮᱠᱟᱛᱮ ᱟᱵᱚ ᱤᱝᱨᱮᱡᱽ ᱥᱟᱞᱟᱜ ᱵᱚ, ᱤᱝᱨᱮᱡᱽ ᱠᱮ ᱠᱷᱤᱞᱟᱯ ᱵᱚ ᱚᱫᱷᱤᱵᱮᱥᱚᱱ ᱫᱟᱲᱮᱭᱟᱜᱼᱟ ᱟᱨ ᱩᱱᱠᱩ ᱥᱟᱞᱟᱜ ᱵᱚᱱ ᱞᱟᱹᱲᱦᱟᱹᱭ ᱫᱟᱲᱮᱭᱟᱜᱼᱟ᱾ ᱱᱚᱣᱟ ᱥᱚᱵᱷᱟ ᱨᱮᱫᱚ ᱥᱤᱫᱷᱩ ᱫᱚ ᱨᱟᱡᱟ ᱠᱚ ᱵᱮᱱᱟᱣ ᱠᱮᱫᱮᱭᱟ, ᱠᱟᱹᱱᱦᱩ ᱢᱚᱱᱛᱨᱤ, ᱪᱟᱸᱫᱽ ᱦᱚᱸ ᱢᱚᱱᱛᱨᱤ, ᱵᱷᱮᱨᱚ ᱫᱚ ᱥᱮᱱᱟᱯᱚᱛᱤ ᱠᱚ ᱵᱮᱱᱟᱣ ᱠᱮᱫᱮᱭᱟ᱾ ᱱᱚᱣᱟ ᱢᱟᱦᱟᱥᱚᱵᱷᱟ ᱨᱮᱠᱚ ᱜᱚᱴᱷᱚᱱ ᱠᱮᱫᱟ ᱠᱤ ᱟᱵᱚ ᱭᱟᱱᱤ ᱤᱝᱨᱮᱡᱽ ᱠᱮ ᱠᱷᱤᱞᱟᱯ ᱡᱟᱦᱟᱸᱭ ᱢᱟᱦᱟᱡᱚᱱ, ᱡᱚᱢᱤᱱᱫᱟᱨ, ᱛᱮᱡᱽ ᱟᱢᱞᱟ, ᱥᱚᱨᱠᱟᱨᱤ ᱠᱚᱨᱢᱪᱟᱨᱤ ᱟᱨ ᱥᱟᱶᱛᱮ ᱤᱝᱨᱮᱡᱽ ᱠᱚᱣᱟᱜ ᱠᱟᱛᱷᱟ ᱟᱨ ᱤᱝᱨᱮᱡᱽ ᱠᱚ ᱡᱟᱦᱟᱸ ᱞᱟᱜᱟᱱ ᱵᱚᱱ ᱮᱢᱟ ᱠᱚ ᱠᱟᱱᱟ, ᱚᱱᱟ ᱞᱟᱜᱟᱱ ᱵᱟᱵᱚᱱ ᱮᱢᱟ ᱠᱚᱣᱟ᱾ ᱟᱨ ᱛᱤᱦᱤᱧ ᱠᱷᱚᱡ ᱤᱝᱨᱮᱡᱽ ᱴᱷᱮᱡ ᱚᱠᱚᱭ ᱠᱟᱹᱢᱤ ᱦᱚᱸ ᱵᱟᱭ ᱪᱟᱞᱟᱜᱼᱟ ᱟᱨ ᱩᱱᱤᱭᱟᱜ ᱦᱚᱦᱚ ᱛᱮ ᱚᱠᱚᱭ ᱦᱚᱸ ᱩᱱᱤ ᱴᱷᱮᱡ ᱵᱟᱭ ᱥᱩᱨᱩᱜᱼᱟ᱾ ᱩᱱᱤᱭᱟᱜ ᱡᱮᱛᱱᱟ ᱵᱷᱤ ᱢᱮᱱᱟᱜ ᱛᱟᱭᱟ, ᱩᱱᱤᱭᱟᱜ ᱵᱚ ᱥᱟᱱᱟᱢ ᱵᱚ ᱵᱤᱨᱳᱫᱟ᱾ ᱛᱤᱦᱤᱧ ᱠᱷᱚᱡ ᱤᱝᱨᱮᱡᱽ ᱨᱮᱭᱟᱜ ᱡᱮᱛᱱᱟ ᱵᱷᱤ ᱟᱭᱟᱜ ᱟᱵᱚ ᱪᱮᱛᱟᱱ ᱨᱮ ᱡᱟᱦᱟᱸ ᱞᱮᱠᱟ ᱥᱩᱵᱤᱫᱷᱟᱭ ᱮᱢ ᱟᱠᱟᱫ ᱵᱚᱣᱟ, ᱚᱱᱟ ᱥᱩᱵᱤᱫᱷᱟ ᱠᱚ ᱵᱚ ᱚᱪᱚᱜᱚᱜᱼᱟ ᱟᱨ ᱟᱵᱚ ᱫᱚ ᱚᱱᱠᱟ ᱜᱮ ᱯᱟᱹᱦᱤᱞ ᱞᱮᱠᱟ ᱜᱮᱵᱚᱱ ᱛᱟᱦᱮᱱᱟ᱾ ᱚᱱᱟ ᱠᱷᱟᱹᱛᱤᱨ ᱛᱤᱦᱤᱧ ᱱᱚᱰᱮ ᱟᱵᱚ ᱜᱚᱴᱟᱭ ᱫᱟᱵᱚᱱ ᱠᱤ ᱛᱤᱦᱤᱧ ᱠᱷᱚᱡ ᱟᱵᱚᱣᱟᱜ ᱦᱩᱞ, ᱭᱟᱱᱤ ᱞᱟᱹᱲᱦᱟᱹᱭ, ᱛᱤᱦᱤᱧ ᱠᱷᱚᱡ ᱞᱟᱹᱲᱦᱟᱹᱭ ᱤᱝᱨᱮᱡᱽ ᱥᱟᱞᱟᱜ ᱵᱚᱱ ᱠᱚᱨᱟᱣᱟ ᱟᱨ ᱟᱵᱚᱣᱟᱜ ᱵᱷᱟᱨᱚᱛ ᱫᱤᱥᱚᱢ ᱵᱚᱱ ᱟᱡᱟᱫᱟ ᱟᱨ ᱟᱯᱱᱟ ᱟᱛᱳ ᱨᱮ ᱤᱝᱨᱮᱡᱽ ᱴᱷᱮᱱ ᱵᱚᱱ ᱟᱡᱟᱫ ᱵᱚᱱ ᱛᱟᱦᱮᱱᱟ᱾ ᱚᱱᱟ ᱚᱠᱛᱚ ᱢᱤᱫᱴᱮᱡ ᱜᱷᱚᱴᱚᱱᱟ ᱜᱷᱚᱴᱟᱣ ᱮᱱᱟ ᱠᱤ ᱚᱱᱟ ᱥᱚᱢᱚᱭ ᱡᱟᱹᱱᱤ ᱵᱤᱨ ᱠᱚ ᱢᱟᱜ ᱠᱟᱛᱮ ᱨᱮᱞ ᱞᱟᱭᱤᱱ ᱠᱚ ᱢᱟᱜ ᱤᱫᱤᱭᱮᱫ ᱛᱟᱦᱮᱱᱟ᱾ ᱨᱮᱞ ᱞᱟᱭᱤᱱ ᱤᱥᱞᱤᱭᱮ ᱠᱚ ᱵᱮᱱᱟᱣᱮᱫ ᱛᱟᱦᱮᱱᱟ ᱠᱤ ᱵᱷᱟᱨᱚᱛ ᱨᱮᱭᱟᱜ ᱠᱷᱟᱡᱟᱱᱟ ᱥᱚᱢᱩᱫᱨ ᱛᱚᱠ ᱪᱮᱫ ᱞᱮᱠᱟᱛᱮ ᱥᱮᱴᱮᱨ ᱦᱩᱭᱩᱜᱼᱟ, ᱚᱱᱟ ᱠᱷᱟᱹᱛᱤᱨ ᱡᱚᱵᱨᱚᱱ ᱠᱟᱹᱢᱤ ᱨᱮᱠᱚ ᱤᱫᱤᱭᱮᱫ ᱠᱚ ᱛᱟᱦᱮᱱᱟ ᱟᱨ ᱠᱚ ᱞᱟᱜᱟᱣᱮᱫ ᱠᱚ ᱛᱟᱦᱮᱱᱟ᱾ ᱛᱚ ᱴᱷᱤᱠ ᱚᱱᱟ ᱢᱤᱫ ᱵᱟᱨ ᱫᱤᱱ ᱵᱟᱫᱽ ᱜᱮ ᱢᱤᱫᱴᱮᱡ ᱤᱝᱨᱮᱡᱽ ᱴᱷᱤᱠᱮᱫᱟᱨ ᱛᱟᱦᱮᱸ ᱞᱮᱱᱟ, ᱟᱭᱟᱜ ᱥᱟᱱᱛᱟᱲ ᱟᱭᱳ ᱦᱚᱲ ᱡᱚᱵᱨᱚᱱᱮ ᱤᱫᱤ ᱠᱮᱫ ᱠᱚᱣᱟ᱾ ᱱᱚᱣᱟ ᱜᱷᱚᱴᱱᱟ ᱫᱚ ᱡᱮᱢᱚᱱ ᱥᱮᱸᱜᱮᱞ ᱨᱮ ᱜᱚᱛᱚᱢᱮᱢ ᱫᱩᱞᱟ ᱛᱚ ᱫᱷᱟᱹᱣᱞᱮ ᱞᱟᱜᱟᱜᱼᱟ, ᱪᱮᱫ ᱞᱮᱠᱟ ᱞᱟᱹᱲᱦᱟᱹᱭ ᱫᱚ ᱫᱷᱟᱹᱣᱞᱮ ᱞᱟᱜᱟᱣ ᱮᱱᱟ᱾ ᱱᱚᱣᱟ ᱠᱷᱚᱱ ᱞᱟᱹᱲᱦᱟᱹᱭ ᱫᱚ ᱮᱛᱚᱦᱚᱵ ᱮᱱᱟ, ᱭᱟᱱᱤ ᱤᱱᱟᱹ ᱦᱤᱞᱳᱜ ᱠᱷᱚᱱ ᱜᱮ ᱞᱟᱹᱲᱦᱟᱹᱭ ᱫᱚ ᱮᱛᱚᱦᱚᱵ ᱮᱱᱟ᱾ ᱥᱟᱱᱛᱟᱲ ᱠᱚ ᱤᱝᱨᱮᱡᱽ ᱴᱷᱮᱱ ᱠᱚ ᱟᱠᱨᱚᱢᱚᱱ ᱠᱮᱫᱟ᱾ ᱮᱠᱫᱚᱢ ᱥᱤᱫᱷᱮ ᱟᱜᱼᱥᱟᱨ ᱠᱟᱹᱯᱤ ᱞᱮ ᱛᱮᱠᱚ ᱪᱟᱞᱟᱣ ᱮᱱᱟ, ᱰᱟᱭᱨᱮᱠᱴ ᱠᱚ ᱟᱠᱨᱚᱢᱚᱱ ᱠᱮᱫᱟ ᱟᱨ ᱯᱮᱭᱟ ᱤᱝᱨᱮᱡᱽ ᱠᱚ ᱜᱚᱡ ᱠᱮᱫ ᱠᱚᱣᱟ᱾ ᱟᱨ ᱡᱮᱛᱱᱟ ᱵᱟᱹᱦᱩ ᱠᱩᱲᱤ ᱠᱚ ᱤᱫᱤ ᱞᱮᱫ ᱠᱚᱣᱟ, ᱟᱭᱳ ᱦᱚᱲ ᱠᱚ ᱤᱫᱤ ᱞᱮᱫ ᱠᱚᱣᱟ, ᱩᱱᱠᱩ ᱠᱚ ᱚᱲᱟᱜ ᱛᱮᱠᱚ ᱟᱹᱜᱩ ᱠᱮᱫ ᱠᱚᱣᱟ᱾ ᱚᱸᱰᱮ ᱠᱷᱚᱡ ᱜᱮ ᱦᱩᱞ ᱡᱟᱛᱨᱟ ᱫᱚ ᱥᱩᱨᱩᱭᱮᱱᱟ᱾ ᱛᱟᱲᱟᱢ ᱛᱟᱲᱟᱢ ᱛᱮ ᱦᱩᱞ ᱡᱟᱛᱨᱟ ᱫᱚ ᱠᱟᱞᱠᱟᱛᱟ ᱫᱷᱟᱹᱵᱤᱡ ᱮ ᱪᱟᱞᱟᱣ ᱮᱱᱟ ᱟᱨ ᱠᱟᱞᱠᱟᱛᱟ ᱥᱮᱫ ᱮ ᱢᱚᱦᱲᱟᱭᱮᱱᱟ᱾ ᱥᱤᱫᱷᱩ ᱠᱟᱹᱱᱦᱩᱣᱟᱜ ᱟᱹᱜᱩᱣᱟ ᱛᱮ ᱥᱟᱱᱟᱢ ᱦᱚᱲ ᱥᱟᱹᱦᱤ ᱨᱟᱥᱛᱟ ᱛᱮᱠᱚ ᱛᱟᱲᱟᱢᱮᱫ ᱛᱟᱦᱮᱱᱟ ᱟᱨ ᱥᱟᱹᱦᱤ ᱰᱟᱦᱟᱨ ᱛᱮᱠᱚ ᱛᱟᱲᱟᱢ ᱤᱫᱤᱭᱮᱫ ᱛᱟᱦᱮᱱᱟ᱾ ᱡᱮᱛᱱᱟ ᱜᱮ ᱤᱝᱨᱮᱡᱽ ᱠᱚ ᱰᱟᱦᱟᱨ ᱨᱮᱠᱚ ᱧᱟᱢᱮᱫ ᱛᱟᱦᱮᱱᱟ, ᱵᱤᱨ ᱰᱟᱦᱟᱨ ᱨᱮ ᱥᱟᱱᱟᱢ ᱠᱚ ᱜᱚᱡ ᱤᱫᱤᱭᱮᱫ ᱠᱚ ᱛᱟᱦᱮᱱᱟ᱾ ᱱᱚᱣᱟ ᱨᱮᱫᱚ ᱥᱤᱫᱷᱩ ᱫᱚᱭ ᱵᱟᱲᱟᱭᱮᱫ ᱛᱟᱦᱮᱱᱟ ᱠᱤ ᱪᱮᱫ ᱞᱮᱠᱟᱛᱮ ᱤᱝᱨᱮᱡᱽ ᱴᱷᱮᱱ ᱮᱢ ᱞᱟᱲᱦᱟᱭᱟ ᱛᱚ ᱟᱢᱮᱢ ᱡᱤᱛᱠᱟᱹᱨ ᱫᱟᱲᱮᱭᱟᱜᱼᱟ᱾ ᱠᱟᱦᱮ ᱠᱤ ᱩᱱᱠᱩ ᱴᱷᱮᱱ ᱫᱚ ᱵᱟᱱᱫᱩᱠ ᱜᱩᱞᱤ ᱛᱟᱦᱮᱸ ᱞᱮᱱᱟ ᱟᱨ ᱟᱯᱱᱟᱨ ᱴᱷᱮᱱ ᱫᱚ ᱪᱮᱫ ᱦᱚᱸ ᱵᱟᱝ ᱛᱟᱦᱮᱸ ᱞᱮᱱᱟ᱾ ᱚᱱᱟ ᱠᱷᱟᱹᱛᱤᱨ ᱩᱱᱤ ᱵᱟᱲᱟᱭᱮᱫ ᱛᱟᱦᱮᱱᱟ ᱠᱤ ᱱᱚᱣᱟ ᱨᱮ ᱪᱮᱫ ᱞᱮᱠᱟ ᱛᱮᱵᱚᱱ ᱞᱟᱲᱦᱟᱭᱟ ᱠᱤ ᱤᱝᱨᱮᱡᱽ ᱴᱷᱮᱱ ᱠᱷᱚᱱ ᱵᱚᱱ ᱡᱤᱛᱠᱟᱹᱨ ᱫᱟᱲᱮᱭᱟᱜᱼᱟ᱾ ᱴᱷᱤᱠ ᱚᱱᱟ ᱚᱠᱛᱚ ᱮᱱᱤ ᱦᱚᱲ 20,000 ᱥᱟᱱᱛᱟᱲ ᱠᱚᱲᱟ ᱟᱢᱵᱟᱨ ᱯᱟᱨᱜᱟᱱᱟ ᱨᱟᱡᱽ ᱵᱷᱚᱵᱚᱱ ᱨᱮᱠᱚ ᱟᱠᱨᱚᱢᱚᱱ ᱠᱮᱫᱟ ᱟᱨ 2 ᱡᱩᱞᱟᱭ ᱨᱮ ᱚᱱᱟ ᱠᱚ ᱦᱟᱛᱤᱭᱟᱣ ᱠᱮᱫᱟ᱾ ᱭᱟᱱᱤ ᱮᱠ ᱢᱚᱛ ᱛᱟᱦᱮᱸ ᱞᱮᱱ ᱛᱟᱠᱚ ᱥᱟᱱᱟᱢ ᱦᱚᱲᱟᱜ, ᱫᱷᱤᱨᱮ ᱫᱷᱤᱨᱮ ᱛᱮᱠᱚ ᱛᱟᱲᱟᱢ ᱤᱫᱤ ᱠᱮᱫᱟ᱾ ᱯᱷᱩᱫᱤᱱᱟᱯᱩᱨ, ᱠᱟᱥᱢᱟᱨᱟ ᱟᱨ ᱦᱟᱢᱞᱟᱯᱩᱨ ᱨᱮ ᱤᱝᱨᱮᱡᱽ ᱠᱚᱠᱚ ᱜᱚᱡ ᱦᱚᱪᱚᱭᱮᱱᱟ, ᱭᱟᱱᱤ ᱜᱚᱡ ᱠᱮᱫ ᱠᱚᱣᱟ ᱠᱚ᱾ ᱴᱷᱤᱠ 7 ᱡᱩᱞᱟᱭ ᱨᱮ ᱫᱤᱜᱷᱤ ᱛᱷᱟᱱᱟ ᱨᱮᱦᱚᱸ ᱫᱟᱨᱳᱜᱟ ᱤᱝᱨᱮᱡᱽ ᱨᱮᱱ ᱯᱤᱴᱷᱩ ᱢᱚᱦᱮᱥᱣᱚᱨᱤ ᱫᱚᱛᱛ ᱜᱚᱡ ᱠᱮᱫ ᱠᱚᱣᱟ ᱠᱚ᱾ ᱱᱚᱣᱟ ᱨᱮ ᱴᱳᱴᱟᱞ 19 ᱦᱚᱲ ᱠᱚ ᱜᱚᱡ ᱠᱮᱫ ᱠᱚᱣᱟ᱾ ᱚᱱᱟ ᱥᱟᱶ ᱥᱟᱶᱛᱮ ᱥᱩᱨᱚᱠᱪᱷᱟ ᱞᱟᱹᱜᱤᱫ ᱛᱮ ᱟᱹᱰᱤ ᱵᱷᱚᱭᱟᱱᱚᱠ ᱮ ᱟᱝᱨᱮᱡᱽ ᱮ ᱤᱱᱛᱮᱡᱟᱢ ᱠᱮᱫᱟ᱾ ᱟᱝᱨᱮᱡᱽ ᱨᱮᱱ ᱡᱤᱛᱱᱟ ᱵᱷᱤ ᱛᱟᱦᱮᱸ ᱞᱮᱱᱟ ᱠᱚ ᱠᱚᱨᱢᱪᱟᱨᱤ ᱠᱚ, ᱚᱯᱷᱥᱟᱨ ᱠᱚ, ᱵᱚᱦᱩᱛ ᱯᱩᱨᱟᱹ ᱠᱚ ᱵᱚᱛᱚᱨ ᱩᱛᱟᱹᱨ ᱮᱱᱟ ᱱᱩᱠᱩ ᱟᱹᱫᱤᱵᱟᱹᱥᱤ ᱥᱟᱱᱛᱟᱲ ᱥᱟᱞᱟᱜ᱾ ᱟᱨ ᱩᱱᱠᱩ ᱴᱷᱮᱱ ᱪᱮᱫ ᱞᱮᱠᱟᱛᱮ ᱵᱟᱧᱪᱟᱜ ᱟᱵᱚᱱ, ᱚᱱᱟ ᱨᱮᱠᱚ ᱥᱚᱪᱟᱣ ᱠᱮᱫᱟ᱾ ᱚᱱᱟ ᱠᱷᱟᱹᱛᱤᱨ ᱯᱟᱹᱠᱩᱲ ᱨᱮ ᱢᱟᱞᱴᱤ ᱴᱟᱣᱟᱨ ᱠᱚ ᱵᱮᱱᱟᱣ ᱠᱮᱫᱟ᱾ ᱚᱱᱟ ᱢᱟᱞᱴᱤ ᱴᱟᱣᱟᱨ ᱫᱚ ᱱᱤᱛᱚᱜ ᱦᱚᱸ ᱯᱟᱹᱠᱩᱲ ᱨᱮ ᱢᱮᱱᱟᱜᱼᱟ᱾ ᱚᱱᱟ ᱨᱮᱭᱟᱜ ᱠᱷᱟᱥᱤᱭᱟᱛ ᱛᱟᱦᱮᱸ ᱞᱮᱱᱟ, ᱮᱭᱥᱮ ᱠᱚ ᱡᱩᱛ ᱠᱮᱫᱟ ᱠᱤ ᱥᱤᱨᱯ ᱵᱟᱱᱫᱩᱠ ᱨᱮᱭᱟᱜ ᱚᱱᱟ ᱴᱷᱚᱱᱴᱷᱟ ᱛᱮᱫ ᱜᱮ ᱵᱟᱦᱨᱮ ᱥᱮᱫ ᱚᱰᱚᱝᱚᱜᱼᱟ ᱟᱨ ᱠᱚ ᱧᱮᱞ ᱧᱟᱢ ᱫᱟᱲᱮᱭᱟᱠᱚᱣᱟ, ᱰᱟᱭᱨᱮᱠᱴ ᱠᱚ ᱜᱩᱞᱤ ᱠᱚ ᱢᱟᱨᱟᱣ ᱠᱚᱣᱟ᱾ ᱟᱨ ᱵᱟᱠᱷᱟᱡ ᱟᱜᱼᱥᱟᱨ ᱛᱮ ᱡᱩᱫᱤ ᱠᱚ ᱛᱩᱧ ᱡᱷᱟᱥᱚᱜᱼᱟ, ᱛᱚᱵᱮ ᱜᱚᱡᱚᱜᱼᱟ᱾ ᱚᱱᱟ ᱠᱷᱟᱹᱛᱤᱨ ᱚᱱᱟ ᱠᱷᱚᱱ ᱵᱟᱧᱪᱟᱣ ᱞᱟᱹᱜᱤᱫ ᱚᱸᱰᱮ ᱵᱷᱤᱛᱤᱨ ᱨᱮᱠᱚ ᱵᱚᱞᱚ ᱠᱚᱜᱼᱟ, ᱚᱸᱰᱮ ᱠᱷᱚᱱ ᱠᱚ ᱛᱩᱧ ᱠᱚᱣᱟ᱾ ᱱᱚᱣᱟ ᱨᱮ ᱭᱟᱱᱤ ᱡᱚᱵ ᱟᱹᱫᱤᱵᱟᱹᱥᱤ ᱠᱚ ᱭᱟᱱᱤ ᱵᱤᱫᱽᱨᱳᱦᱤ ᱠᱚ ᱡᱚᱵ ᱥᱮᱴᱮᱨ ᱮᱱᱟ ᱠᱚ, ᱠᱨᱟᱱᱛᱤᱠᱟᱨᱤ ᱠᱚ, ᱛᱚ ᱴᱷᱤᱠ ᱚᱱᱟ ᱚᱠᱛᱚ ᱢᱟᱞᱴᱤ ᱴᱟᱣᱟᱨ ᱠᱷᱚᱡ ᱜᱮ ᱯᱩᱨᱟᱹ ᱟᱱᱫᱷᱟᱫᱷᱩᱱ ᱯᱷᱟᱭᱨᱤᱝ ᱠᱚ ᱫᱷᱩᱨᱟᱹᱣ ᱮᱱᱟ᱾ ᱚᱱᱟ ᱯᱷᱟᱭᱨᱤᱝ ᱨᱮ ᱥᱟᱱᱛᱟᱲ ᱭᱟᱱᱤ ᱟᱹᱫᱤᱵᱟᱹᱥᱤ ᱠᱨᱟᱱᱛᱤᱠᱟᱨᱤ ᱠᱚ ᱡᱟᱫᱟ ᱠᱚ ᱜᱷᱟᱭᱮᱞ ᱮᱱᱟ ᱟᱨ ᱠᱩᱪᱷ ᱫᱚᱠᱚ ᱵᱤᱨ ᱜᱟᱛᱤ ᱠᱚ ᱯᱨᱟᱯᱛ ᱠᱮᱫᱟ᱾ ᱱᱚᱣᱟ ᱨᱮ ᱥᱟᱱᱛᱟᱲ ᱵᱤᱫᱽᱨᱳᱦᱚ ᱨᱮ ᱟᱹᱰᱤ ᱜᱟᱱ ᱱᱩᱠᱥᱟᱱ ᱦᱩᱭᱮᱱ ᱛᱟᱠᱚᱣᱟ᱾ ᱥᱤᱫᱷᱩ ᱠᱟᱹᱱᱦᱩ ᱱᱚᱣᱟ ᱨᱮ ᱟᱹᱰᱤ ᱫᱩᱠ ᱮ ᱵᱩᱡᱷᱟᱹᱣ ᱠᱮᱫᱟ, ᱞᱮᱠᱤᱱ ᱦᱤᱢᱢᱚᱛ ᱵᱟᱭ ᱦᱟᱨᱟᱣ ᱞᱮᱱᱟ᱾ ᱱᱚᱣᱟ ᱟᱹᱫᱤᱵᱟᱹᱥᱤ ᱵᱤᱫᱽᱨᱳᱦᱚ ᱫᱚ ᱨᱚᱜᱷᱩᱱᱟᱛᱷᱯᱩᱨ ᱟᱨ ᱥᱚᱝᱜᱨᱟᱢᱯᱩᱨ ᱥᱟᱱᱛᱟᱲ ᱞᱟᱹᱲᱦᱟᱹᱭ ᱨᱮᱭᱟᱜ ᱥᱟᱱᱟᱢ ᱠᱷᱚᱱ ᱢᱟᱨᱟᱝ ᱞᱟᱹᱲᱦᱟᱹᱭ ᱠᱚ ᱢᱮᱛᱟᱜ ᱠᱟᱱᱟ᱾ ᱱᱚᱣᱟ ᱨᱮᱫᱚ ᱢᱤᱫᱴᱮᱡ ᱡᱟᱦᱟᱸ ᱤᱭᱩᱨᱳᱯᱤᱭᱟᱱ ᱥᱮᱱᱟ ᱠᱚ ᱜᱚᱡ ᱞᱮᱫᱮᱭᱟ ᱟᱨ ᱥᱚᱫᱮᱥᱤ ᱚᱯᱷᱥᱟᱨ ᱠᱚ ᱜᱚᱡ ᱞᱮᱫ ᱠᱚᱣᱟ, ᱥᱟᱶᱛᱮ 25ᱴᱟ ᱥᱤᱯᱟᱦᱤ ᱠᱚ ᱜᱚᱡ ᱞᱮᱫ ᱠᱚᱣᱟ᱾ ᱱᱚᱣᱟ ᱜᱷᱚᱴᱱᱟ ᱠᱮ ᱵᱟᱫ ᱟᱝᱨᱮᱡᱽ ᱥᱚᱨᱠᱟᱨ ᱫᱚ ᱮᱠᱫᱚᱢ ᱵᱚᱠᱷᱞᱟ ᱩᱴᱷᱟ, ᱭᱟᱱᱤ ᱠᱤ ᱨᱟᱜᱟᱜ ᱛᱮ ᱮᱠᱫᱚᱢᱮ ᱯᱩᱨᱟᱹᱭ ᱜᱩᱝᱨᱟᱜ ᱫᱷᱩᱨᱟᱹᱣ ᱮᱱᱟ᱾ ᱪᱤᱠᱟᱹ ᱠᱮᱫᱟᱭ ᱟᱝᱨᱮᱡᱽ ᱫᱚ ᱵᱷᱟᱜᱚᱞᱯᱩᱨ ᱠᱚᱢᱤᱥᱚᱱᱟᱨᱤ ᱥᱟᱱᱟᱢ ᱡᱤᱞᱟ ᱨᱮ ᱢᱟᱨᱥᱟᱞ ᱞᱚ ᱞᱟᱹᱜᱩ ᱠᱮᱫᱟᱭ᱾ ᱢᱚᱛᱞᱚᱵ ᱠᱤ ᱢᱟᱨᱥᱟᱞ ᱞᱚ ᱞᱟᱹᱜᱩ ᱢᱚᱛᱞᱚᱵ ᱠᱤ ᱚᱱᱟ ᱮᱨᱤᱭᱟ ᱨᱮ ᱚᱠᱚᱭ ᱦᱚᱲ ᱦᱚᱸ ᱵᱟᱭ ᱦᱮᱡ ᱫᱟᱲᱮᱭᱟᱜᱼᱟ ᱟᱨ ᱚᱠᱚᱭ ᱦᱚᱸ ᱦᱟᱱᱛᱮ ᱱᱟᱛᱮ ᱵᱟᱭ ᱪᱟᱞᱟᱣ ᱫᱟᱲᱮᱭᱟᱜᱼᱟ, ᱡᱟᱦᱟᱸ ᱠᱮ ᱛᱟᱦᱟᱸ ᱠᱚ ᱛᱟᱦᱮᱱᱟ᱾ ᱱᱚᱝᱠᱟᱱ ᱭᱟᱱᱤ ᱡᱮᱛᱱᱟ ᱟᱹᱫᱤᱵᱟᱹᱥᱤ ᱠᱨᱟᱱᱛᱤᱠᱟᱨᱤ ᱥᱤᱫᱷᱩ ᱠᱟᱹᱱᱦᱩ, ᱪᱟᱸᱫᱽ ᱵᱷᱟᱭᱨᱳ, ᱩᱱᱠᱩ ᱥᱟᱵ ᱞᱟᱹᱜᱤᱫ ᱛᱮ ᱮᱠᱫᱚᱢ ᱯᱩᱨᱟᱹ ᱥᱚᱲᱭᱚᱱᱛᱨᱚ ᱟᱝᱨᱮᱡᱽ ᱮ ᱨᱟᱪᱟᱣ ᱠᱮᱫᱟ ᱠᱤ ᱪᱮᱫ ᱞᱮᱠᱟᱛᱮ ᱱᱩᱠᱩ ᱵᱚᱱ ᱥᱟᱵ ᱫᱟᱲᱮᱭᱟᱠᱚᱣᱟ᱾ ᱟᱨ ᱱᱩᱠᱩ ᱡᱩᱫᱤ ᱵᱟᱵᱚᱱ ᱥᱟᱵ ᱠᱚᱣᱟ, ᱛᱚ ᱟᱵᱚ ᱵᱚᱛᱚᱨ ᱵᱚᱛᱚᱨ ᱛᱮᱜᱮ ᱛᱟᱦᱮᱸ ᱦᱩᱭ ᱫᱟᱲᱮᱭᱟᱵᱚᱣᱟ᱾ ᱚᱱᱟ ᱠᱟᱹᱭᱛᱮ ᱱᱩᱠᱩ ᱫᱚ ᱠᱩᱪ ᱛᱟᱜᱽᱲᱟ ᱱᱤᱭᱚᱢ ᱠᱟᱹᱱᱩᱱ ᱞᱟᱹᱭ ᱛᱮᱠᱚ ᱱᱩᱠᱩ ᱴᱷᱮᱱ ᱠᱚ ᱟᱠᱨᱚᱢᱚᱱ ᱮᱱᱟ᱾ ᱱᱚᱣᱟ ᱡᱟᱱᱤ ᱵᱟᱲᱦᱮᱛ, ᱴᱷᱤᱠ ᱩᱱ ᱨᱮᱜᱮ ᱵᱟᱲᱦᱮᱛ ᱞᱟᱲᱟᱭ ᱦᱩᱭᱱᱟ᱾ ᱚᱱᱟᱨᱮ ᱪᱟᱸᱫᱽ ᱟᱨ ᱵᱷᱟᱭᱨᱳ ᱜᱩᱞᱤ ᱛᱮᱠᱤᱱ ᱜᱚᱡ ᱮᱱᱟ᱾ ᱩᱱᱠᱩ ᱴᱷᱮᱱ ᱫᱚ ᱵᱟᱱᱫᱩᱠ ᱛᱟᱦᱮᱸ ᱞᱮᱱᱟ ᱢᱟᱨᱟᱝ ᱢᱟᱨᱟᱝ, ᱟᱨ ᱥᱟᱱᱛᱟᱲ ᱠᱨᱟᱱᱛᱤᱠᱟᱨᱤ ᱴᱷᱮᱱ ᱫᱚ ᱥᱤᱨᱯ ᱟᱜᱼᱥᱟᱨ ᱠᱟᱹᱯᱤ ᱛᱟᱦᱮᱸ ᱞᱮᱱᱟ᱾ ᱟᱜᱼᱥᱟᱨ ᱛᱮᱫᱚ ᱛᱤᱱᱟᱹᱜ ᱛᱩᱧ ᱠᱚᱣᱟᱭ? ᱛᱩᱧ ᱛᱩᱧ ᱛᱮ ᱩᱱᱠᱩ ᱥᱟᱞᱟᱜ ᱜᱩᱞᱤ, ᱛᱚ ᱱᱚᱣᱟ ᱨᱮ ᱪᱟᱸᱫᱽ ᱵᱷᱟᱭᱨᱳ ᱫᱚ ᱵᱤᱨ ᱜᱟᱛᱮ ᱠᱤᱱ ᱯᱨᱟᱯᱛ ᱠᱮᱫᱟ᱾ ᱞᱮᱠᱤᱱ ᱠᱩᱪ ᱥᱤᱫᱩ ᱠᱟᱹᱱᱩ ᱨᱮᱱ ᱜᱟᱫᱫᱟᱨ ᱜᱟᱛᱮ ᱠᱚ ᱛᱟᱦᱮᱸ ᱞᱮᱱᱟ, ᱡᱟᱦᱟᱸᱭ ᱫᱚ ᱤᱝᱨᱮᱡᱽ ᱥᱟᱞᱟᱜ ᱢᱮᱥᱟ ᱠᱟᱛᱮ ᱥᱤᱫᱩ ᱨᱮᱭᱟᱜ ᱫᱩᱲᱩᱵ ᱛᱤᱸᱜᱩ ᱨᱮᱭᱟᱜ ᱴᱷᱤᱠᱟᱹᱱᱟ ᱠᱚ ᱞᱟᱹᱭ ᱟᱫᱮᱭᱟ᱾ ᱟᱨ ᱛᱚᱵᱮ ᱜᱮ ᱥᱤᱫᱩ ᱫᱚᱠᱚ ᱥᱟᱵ ᱫᱟᱲᱮ ᱠᱮᱭᱟ᱾ ᱥᱤᱫᱩ ᱵᱚᱦᱩᱛ ᱪᱟᱞᱟᱠ ᱦᱚᱲ ᱛᱟᱦᱮᱸ ᱞᱮᱱᱟ ᱟᱨ ᱵᱚᱦᱩᱛ ᱠᱨᱳᱫᱷᱤᱛ ᱦᱚᱲ ᱛᱟᱦᱮᱸ ᱞᱮᱱᱟ᱾ ᱩᱱᱤ ᱫᱚ ᱮᱭᱥᱮ ᱛᱮᱫᱚ ᱵᱟᱭ ᱥᱟᱵ ᱫᱟᱲᱮ ᱠᱮᱭᱟ᱾ ᱤᱝᱨᱮᱡᱽ ᱭᱟᱱᱤ ᱠᱩᱪ ᱠᱨᱟᱱᱛᱤᱠᱟᱨᱤ ᱥᱮ ᱢᱮᱥᱟ ᱠᱟᱛᱮ ᱩᱱᱠᱩ ᱤᱱᱟᱢ ᱠᱚ ᱫᱚᱦᱚ ᱠᱮᱫᱟ ᱠᱤ ᱡᱟᱦᱟᱸᱭ ᱜᱮ ᱱᱩᱠᱩ ᱥᱟᱵ ᱠᱚᱣᱟᱭ, ᱤᱧ ᱩᱱᱠᱩ ᱤᱱᱟᱢᱤᱧ ᱮᱢᱟ ᱠᱚᱣᱟ᱾ ᱯᱚᱭᱥᱟ ᱨᱮ ᱞᱟᱞᱚᱪ ᱧᱟᱢ ᱠᱟᱛᱮ 19 ᱟᱜᱚᱥᱴ ᱦᱤᱞᱳᱜ ᱵᱟᱲᱦᱮᱛ ᱟᱛᱳ ᱠᱷᱚᱱ ᱥᱤᱫᱷᱩ ᱫᱚᱠᱚ ᱤᱝᱨᱮᱡᱽ ᱠᱚ ᱜᱨᱮᱯᱛᱟᱨ ᱠᱮᱫᱮᱭᱟ᱾ ᱟᱨ ᱚᱸᱰᱮ ᱠᱷᱚᱱ ᱜᱮ ᱵᱟᱱᱟᱨ ᱵᱚᱭᱦᱟ ᱠᱚ ᱜᱨᱮᱯᱛᱟᱨ ᱠᱟᱛᱮ ᱵᱷᱟᱜᱚᱞᱯᱩᱨ ᱡᱮᱞ ᱠᱚ ᱤᱫᱤ ᱠᱮᱫ ᱠᱤᱱᱟ᱾ ᱥᱤᱫᱷᱩ ᱫᱚ 19 ᱟᱜᱚᱥᱴ 1885 ᱤᱥᱣᱤ ᱨᱮ ᱯᱚᱧᱪᱠᱟᱴᱷᱤᱭᱟ ᱴᱷᱟᱶ ᱵᱟᱲᱮ ᱫᱟᱨᱮ ᱨᱮ ᱯᱷᱟᱸᱥᱤ ᱠᱚ ᱞᱟᱜᱟᱣ ᱟᱫᱮᱭᱟ ᱟᱨ ᱚᱸᱰᱮ ᱜᱮ ᱩᱱᱤ ᱫᱚ ᱵᱤᱫᱟᱭ ᱦᱟᱛᱟᱣ ᱠᱮᱫᱟᱭ᱾ ᱚᱸᱰᱮ ᱛᱮᱦᱮᱧ ᱦᱚᱸ ᱯᱚᱧᱪᱠᱟᱴᱷᱤᱭᱟ ᱥᱟᱹᱦᱤᱫ ᱥᱛᱷᱚᱞ ᱠᱚ ᱢᱮᱛᱟᱜ ᱠᱟᱱᱟ᱾ ᱠᱟᱹᱱᱦᱩ ᱫᱚ ᱵᱷᱚᱜᱽᱱᱟᱰᱤ ᱟᱛᱳ ᱨᱮᱜᱮ ᱯᱷᱟᱸᱥᱤ ᱠᱚ ᱞᱟᱜᱟᱣ ᱟᱫᱮᱭᱟ᱾ ᱟᱨ ᱱᱚᱝᱠᱟ ᱜᱮ ᱫᱷᱤᱨᱮ ᱫᱷᱤᱨᱮ ᱛᱮ, ᱫᱷᱤᱨᱮ ᱫᱷᱤᱨᱮ ᱛᱮ ᱦᱩᱞ, ᱭᱟᱱᱤ ᱠᱨᱟᱱᱛᱤ, ᱡᱟᱦᱟᱸ ᱥᱟᱱᱛᱟᱞ ᱵᱤᱫᱽᱨᱳᱦ ᱛᱟᱦᱮᱸ ᱞᱮᱱᱟ, ᱫᱷᱤᱨᱮ ᱫᱷᱤᱨᱮ ᱛᱮ ᱤᱬᱤᱡ ᱤᱫᱤᱭᱮᱱᱟ ᱟᱨ 30 ᱱᱚᱵᱷᱮᱢᱵᱚᱨ ᱨᱮᱫᱚ ᱤᱬᱤᱡ ᱪᱟᱵᱟᱭᱮᱱᱟ᱾ ᱟᱨ ᱫᱷᱟᱹᱨᱛᱤ ᱠᱷᱚᱱ ᱠᱨᱟᱱᱛᱤᱠᱟᱨᱤ ᱪᱟᱵᱟᱭᱮᱱᱟ ᱠᱚ, ᱞᱮᱠᱤᱱ ᱱᱩᱠᱩ ᱥᱮᱸᱜᱮᱞ ᱠᱚ ᱞᱟᱜᱟᱣ ᱞᱮᱫᱟ᱾ ᱚᱱᱟ ᱥᱮᱸᱜᱮᱞ ᱫᱚ ᱴᱷᱤᱠ 1857 ᱤᱥᱣᱤ ᱨᱮ ᱯᱷᱤᱨ ᱵᱤᱫᱽᱨᱳᱦ, ᱥᱤᱯᱟᱦᱤ ᱵᱤᱫᱽᱨᱳᱦ ᱮᱦᱚᱵ ᱮᱱᱟ᱾ ᱱᱚᱝᱠᱟ ᱜᱮ ᱯᱟᱹᱦᱤᱞ ᱥᱮᱸᱜᱮᱞ ᱠᱚ ᱫᱷᱚᱨᱟᱣ ᱤᱫᱤᱭᱮᱫᱟ, ᱞᱮᱠᱤᱱ ᱚᱱᱟ ᱥᱮᱸᱜᱮᱞ ᱫᱚ ᱵᱟᱝ ᱤᱬᱤᱡ ᱞᱮᱱᱟ᱾ ᱟᱨ ᱚᱱᱠᱟ ᱜᱮ ᱞᱟᱜᱟᱛᱟᱨ ᱥᱚᱝᱜᱷᱚᱨᱥ ᱠᱟᱨᱛᱮ ᱠᱟᱨᱛᱮ ᱟᱵᱚᱣᱟᱜ ᱛᱮᱦᱮᱧ ᱟᱡᱟᱫ ᱵᱷᱟᱨᱚᱛ ᱨᱮ ᱛᱮᱦᱮᱧ ᱵᱚ ᱢᱮᱱᱟᱜ ᱵᱚ ᱟᱨ ᱟᱡᱟᱫ ᱵᱚᱱ ᱫᱟᱬᱟᱱ ᱠᱟᱱᱟ᱾ ᱥᱚᱨᱠᱟᱨ 30 ᱡᱩᱱ ᱦᱤᱞᱳᱜ ᱵᱷᱚᱜᱽᱱᱟᱰᱤ ᱟᱛᱳ ᱨᱮ ᱵᱤᱠᱟᱥ ᱢᱮᱞᱟᱭ ᱞᱟᱜᱟᱣ ᱮᱫᱟ, ᱡᱟᱦᱟᱸ ᱫᱚ ᱡᱷᱟᱲᱠᱷᱚᱸᱰ ᱥᱚᱨᱠᱟᱨ ᱥᱮᱫ ᱠᱷᱚᱱ ᱞᱟᱜᱟᱣ ᱮᱫᱟ᱾ ᱥᱟᱱᱛᱟᱞ ᱦᱩᱞ, ᱭᱟᱱᱤ 30 ᱡᱩᱱ ᱦᱩᱞ ᱫᱤᱵᱚᱥ ᱤᱥᱞᱤᱭᱮ ᱵᱚᱱ ᱢᱟᱱᱟᱣ ᱮᱫᱟ ᱠᱤ ᱟᱵᱚ ᱤᱱ ᱦᱤᱞᱳᱜ ᱛᱤᱱᱟᱹᱜ ᱦᱚᱲ, ᱭᱟᱱᱤ ᱟᱹᱰᱤ ᱦᱚᱲ ᱠᱚ ᱡᱟᱨᱣᱟ ᱞᱮᱱᱟ᱾ ᱟᱨ ᱤᱱ ᱦᱤᱞᱳᱜ ᱠᱷᱚᱡ ᱜᱮ, ᱭᱟᱱᱤ ᱚᱸᱰᱮ ᱠᱷᱚᱡ ᱞᱟᱹᱲᱦᱟᱹᱭ, ᱥᱟᱱᱛᱟᱲ ᱨᱮᱭᱟᱜ ᱞᱟᱹᱲᱦᱟᱹᱭ ᱮᱦᱚᱵ ᱞᱮᱱᱟ ᱤᱝᱨᱮᱡᱽ ᱠᱮ ᱠᱷᱤᱞᱟᱯ᱾ ᱚᱱᱟ ᱠᱷᱟᱹᱛᱤᱨ 30 ᱡᱩᱱ ᱦᱤᱞᱳᱜ ᱫᱚ ᱦᱩᱞ ᱫᱤᱵᱚᱥ ᱨᱩᱯ ᱛᱮᱵᱚᱱ ᱢᱟᱱᱟᱣ ᱮᱫᱟ᱾ ᱥᱤᱫᱩ ᱠᱟᱹᱱᱦᱩ ᱪᱟᱸᱫᱽ ᱵᱷᱟᱭᱨᱳ, ᱟᱹᱞᱤᱧ ᱥᱮᱫ ᱠᱷᱚᱡ ᱜᱚᱰ ᱡᱚᱦᱟᱨ ᱟᱨ ᱥᱟᱱᱟᱢ ᱠᱚᱜᱮ ᱡᱟᱭ ᱦᱤᱱᱫ, ᱡᱟᱭ ᱵᱷᱟᱨᱚᱛ᱾